ᱜᱟᱛᱮ ᱠᱚ, ᱟᱹᱰᱤ ᱫᱤᱱ ᱨᱚᱢᱚᱡᱽ ᱠᱟᱱᱟ ᱵᱚᱱ ᱥᱮᱨᱮᱧ ᱠᱚᱫᱚ, ᱡᱟᱦᱟᱸ ᱫᱚᱠᱚ ᱢᱮᱛᱟᱜᱼᱟ ᱢᱚᱴᱟ ᱜᱩᱪᱩ ᱨᱟᱹᱱᱩ ᱦᱮᱨᱮᱞ᱾ ᱢᱚᱴᱟ ᱜᱩᱪᱩ ᱨᱟᱹᱱᱩ ᱦᱮᱨᱮᱞ, ᱥᱟᱹᱨᱤ ᱥᱟᱹᱨᱤ ᱜᱟᱛᱮ ᱯᱮ ᱟᱸᱡᱚᱢ ᱠᱮᱫ ᱛᱟᱵᱚᱱᱟ, ᱢᱚᱴᱟ ᱜᱩᱪᱩ ᱨᱟᱹᱱᱩ ᱦᱮᱨᱮᱞ᱾ ᱛᱚ ᱜᱟᱛᱮ ᱠᱚ, ᱟᱯᱮ ᱱᱮᱛᱟᱨ ᱯᱮ ᱵᱟᱲᱟᱭ ᱜᱮᱭᱟ, ᱵᱟᱯᱞᱟ ᱥᱤᱡᱤᱱ ᱦᱩᱭᱩᱜ ᱠᱟᱱᱟ᱾ ᱵᱟᱯᱞᱟ ᱥᱤᱡᱤᱱ ᱨᱮ ᱟᱹᱰᱤ ᱟᱹᱰᱤ ᱰᱟᱺᱜᱩᱣᱟᱹ ᱠᱚᱲᱟ ᱟᱨ ᱵᱷᱟᱺᱜᱩᱣᱟᱹ ᱠᱚᱲᱟ ᱠᱚ ᱟᱨ ᱪᱷᱟᱹᱯᱨᱤ ᱰᱟᱱᱥ ᱠᱚᱲᱟ ᱠᱩᱲᱤ ᱠᱚ ᱞᱟᱹᱜᱤᱫ ᱫᱚ ᱟᱹᱰᱤ ᱟᱹᱰᱤ ᱵᱟᱹᱲᱤᱭᱟ ᱥᱮᱨᱮᱧ ᱦᱤᱡᱩᱜ ᱜᱮᱭᱟ᱾ ᱛᱚ ᱡᱟᱦᱟᱸ ᱫᱚᱵᱚ ᱴᱩᱭᱞᱟᱹ ᱥᱟᱹᱫᱷᱩ ᱵᱟᱵᱟ 1 ᱵᱚᱱ ᱧᱮᱞ ᱮᱫᱟ, ᱛᱚ ᱴᱩᱭᱞᱟᱹ ᱥᱟᱹᱫᱷᱩ ᱵᱟᱵᱟ ᱞᱮᱠᱟᱱᱟᱜ ᱥᱮᱨᱮᱧ ᱟᱨ ᱵᱷᱤᱰᱤᱭᱳ ᱜᱮ ᱦᱮᱡ ᱠᱟᱱᱟ, ᱡᱟᱦᱟᱸ ᱫᱚ ᱟᱹᱰᱤ ᱯᱷᱮᱢᱟᱥ ᱯᱷᱮᱢᱟᱥ ᱦᱤᱨᱳ ᱦᱮᱱᱟᱜ ᱠᱟᱱᱟ, ᱡᱟᱦᱟᱸ ᱫᱚᱯᱮ ᱢᱮᱛᱟᱭᱟ ᱴᱩᱭᱞᱟᱹ ᱥᱟᱹᱫᱷᱩ ᱵᱟᱵᱟ ᱟᱨ ᱯᱟᱢᱯᱟ ᱢᱩᱨᱢᱩ᱾ ᱟᱹᱰᱤ ᱨᱚᱢᱚᱡᱽ ᱜᱮ ᱵᱟᱹᱲᱤᱭᱟ ᱥᱮᱨᱮᱧ ᱠᱟᱱᱟ, ᱚᱱᱟ ᱞᱟᱹᱜᱤᱫ ᱛᱮ ᱵᱷᱤᱰᱤᱭᱳ ᱟᱞᱚᱯᱮ ᱥᱠᱤᱯᱟ᱾ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱜᱼᱟ ᱱᱤᱭᱟᱹ ᱠᱚ ᱵᱷᱤᱰᱤᱭᱳ ᱨᱮ ᱚᱠᱚᱭ ᱠᱚ ᱪᱮᱫ ᱞᱮᱠᱟ ᱠᱚ ᱠᱟᱹᱢᱤ ᱟᱠᱟᱫᱟ᱾ ᱳᱠᱮ᱾ ᱢᱚᱴᱟ ᱜᱩᱪᱩ ᱨᱟᱹᱱᱩ ᱦᱮᱨᱮᱞ, ᱦᱟᱯᱮ ᱢᱟᱥᱮ ᱛᱤᱸᱜᱩᱱ ᱢᱮ, ᱦᱟᱯᱮ ᱢᱟᱥᱮ ᱛᱤᱸᱜᱩᱱ ᱢᱮ, ᱥᱤᱵᱤᱞ ᱦᱟᱺᱰᱤ ᱨᱟᱹᱱᱩ ᱢᱟᱥᱮ ᱫᱮ ᱤᱢᱟᱹᱧ ᱢᱮ᱾ ᱥᱤᱵᱤᱞ ᱦᱟᱺᱰᱤ ᱨᱟᱹᱱᱩ ᱢᱟᱥᱮ ᱫᱮ ᱤᱢᱟᱹᱧ ᱢᱮ᱾ ᱱᱚᱝᱠᱟ ᱨᱟᱹᱱᱩ ᱤᱢᱟᱹᱧ ᱢᱮ, ᱫᱚᱦᱚᱭ ᱥᱟᱛᱮ ᱡᱷᱟᱨᱚᱜ ᱛᱤᱧ, ᱦᱟᱨᱦᱟ ᱜᱮ ᱧᱮᱞᱚᱜ ᱛᱤᱧ, ᱟᱢ ᱫᱟᱫᱟᱭ ᱧᱩᱭ ᱥᱟᱛᱮ ᱜᱩᱲᱫᱟᱹ ᱜᱚᱫᱟ᱾ ᱟᱢ ᱫᱟᱫᱟᱭ ᱧᱩᱭ ᱥᱟᱛᱮ ᱜᱩᱲᱫᱟᱹ ᱜᱚᱫᱟ᱾ ᱦᱚᱦᱚᱭ ᱥᱟᱛᱮᱧ ᱠᱚᱭᱚᱜ ᱦᱤᱞᱤ, ᱟᱢ ᱢᱟ ᱪᱷᱚᱢᱚᱠ ᱪᱷᱟᱞᱚ ᱰᱤᱥᱠᱳ ᱣᱟᱞᱤ, ᱟᱢ ᱨᱮᱜᱮ ᱤᱧᱟᱹᱜ ᱢᱚᱱᱮ ᱵᱮᱡᱟᱭ ᱡᱷᱟᱹᱞᱤ᱾ ᱦᱟᱭ ᱨᱮ ᱨᱟᱹᱱᱩᱧ ᱮᱢᱟᱣᱟᱢ ᱦᱤᱞᱤ ᱦᱟᱹᱞᱤ ᱦᱟᱹᱞᱤ᱾ ᱛᱚᱵᱮ ᱛᱚᱠᱚ ᱱᱤᱭᱟᱹ ᱥᱮᱨᱮᱧ ᱨᱮᱱᱟᱜ ᱧᱩᱛᱩᱢ ᱠᱚ ᱫᱚᱦᱚ ᱠᱟᱫᱟ ᱢᱚᱴᱟ ᱜᱩᱪᱩ ᱨᱟᱹᱱᱩ ᱦᱮᱨᱮᱞ᱾ ᱳᱠᱮ, ᱛᱚ ᱥᱮᱨᱮᱧ ᱠᱟᱫ ᱛᱟᱵᱚᱱᱟ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ ᱫᱤ᱾ ᱟᱹᱰᱤ ᱨᱚᱢᱚᱡᱽ ᱠᱚᱨᱮ ᱵᱷᱟᱹᱜᱤ ᱥᱠᱤᱞ ᱞᱟᱭᱤᱠ ᱛᱟᱵᱚᱱ ᱛᱟᱦᱮᱸ᱾ ᱥᱳ ᱢᱤᱭᱩᱡᱤᱠ ᱠᱟᱫ ᱛᱟᱵᱚᱱᱟ ᱰᱤᱡᱮ ᱚᱵᱤᱱᱟᱥ ᱫᱟᱫᱟ᱾ ᱟᱨ ᱱᱤᱭᱟᱹ ᱵᱷᱤᱰᱤᱭᱳ ᱡᱚ ᱤᱱᱟᱹ ᱨᱚᱢᱚᱡᱽ ᱠᱚᱨᱮ ᱵᱷᱟᱹᱜᱤ ᱥᱮᱨᱮᱧ ᱡᱟᱦᱟᱸᱭ ᱚᱞ ᱞᱮᱫ ᱛᱟᱵᱚᱱ ᱢᱚᱴᱟ ᱜᱩᱪᱩ ᱨᱟᱹᱱᱩ ᱦᱮᱨᱮᱞ, ᱩᱱᱤ ᱞᱤᱨᱤᱠᱥ ᱠᱟᱫ ᱛᱟᱵᱚᱱᱟ ᱞᱟᱹᱴᱤᱯ ᱠᱤᱥᱠᱩ᱾ ᱳᱠᱮ, ᱥᱳ ᱥᱮᱨᱮᱧ ᱨᱮᱠᱚᱨᱰᱤᱝ ᱦᱩᱭ ᱠᱟᱱᱟ ᱰᱤᱡᱮ ᱚᱵᱤᱱᱟᱥ ᱫᱟᱫᱟ ᱥᱴᱩᱰᱤᱭᱳ ᱨᱮᱜᱮ᱾ ᱟᱨ ᱢᱤᱭᱩᱡᱤᱠ ᱞᱮᱵᱮᱞ ᱨᱮᱱᱟᱜ ᱟᱨ ᱨᱚᱝᱜᱤᱱ ᱵᱟᱦᱟ ᱢᱤᱭᱩᱡᱤᱠ, ᱭᱟᱱᱤ ᱱᱤᱭᱟᱹ ᱨᱮᱱᱟᱜ ᱪᱮᱱᱮᱞ ᱨᱮᱱᱟᱜ, ᱱᱤᱭᱟᱹ ᱨᱮᱱᱟᱜ ᱵᱷᱤᱰᱤᱭᱳ ᱯᱮ ᱧᱮᱞ ᱧᱟᱢᱟ ᱚᱱᱟ ᱪᱮᱱᱮᱞ ᱨᱮ᱾ ᱳᱠᱮ, ᱥᱳ ᱦᱤᱨᱳ ᱞᱮᱠᱟᱛᱮ ᱦᱮᱱᱟᱜ ᱠᱚᱣᱟ ᱴᱩᱭᱞᱟᱹ ᱥᱟᱹᱫᱷᱩ ᱵᱟᱵᱟ, ᱯᱨᱚᱫᱤᱯ ᱠᱤᱥᱠᱩ ᱟᱨ ᱯᱟᱢᱯᱟ ᱢᱩᱨᱢᱩ᱾ ᱳᱠᱮ, ᱥᱳ ᱰᱟᱭᱨᱮᱠᱴᱚᱨ ᱠᱟᱫ ᱛᱟᱵᱚᱱᱟ ᱱᱤᱭᱟᱹ ᱵᱷᱤᱰᱤᱭᱳ ᱨᱮ ᱡᱟᱦᱟᱸ ᱥᱴᱳᱨᱤ ᱠᱨᱤᱭᱮᱴ ᱠᱟᱫ ᱛᱟᱵᱚᱱᱟ ᱩᱱᱤ ᱫᱚ ᱚᱵᱤᱱᱟᱥ ᱢᱩᱨᱢᱩ ᱜᱮ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱦᱟᱱᱛᱮ ᱱᱟᱛᱮ ᱰᱟᱱᱥ ᱞᱟᱹᱭ ᱪᱮᱫ ᱠᱚᱣᱟ ᱭᱟ ᱯᱷᱤᱨ ᱱᱤᱝᱠᱟᱹ ᱥᱮ ᱚᱱᱠᱟ ᱦᱤᱨᱳᱭᱤᱱ ᱠᱤᱱ ᱦᱤᱞᱟᱹᱜ ᱠᱟᱱᱟ, ᱩᱱᱤ ᱞᱟᱹᱭ ᱪᱮᱫ ᱠᱟᱫ ᱠᱚᱣᱟ ᱥᱟᱢᱤᱨ ᱢᱟᱨᱟᱱᱰᱤ ᱟᱨ ᱚᱵᱤᱱᱟᱥ ᱢᱟᱨᱟᱱᱰᱤ, ᱱᱩᱠᱤᱱ ᱢᱟᱭᱟᱢ ᱞᱟᱹᱜᱤᱫ ᱠᱤᱱ ᱠᱳᱨᱤᱭᱳᱜᱨᱟᱯᱷᱟᱨ ᱠᱟᱫᱟ᱾ ᱳᱠᱮ, ᱥᱳ ᱮᱰᱤᱴ ᱠᱟᱫ ᱛᱟᱵᱚᱱᱟᱭ ᱠᱮᱢᱮᱨᱟ ᱣᱟᱞᱟ ᱥᱟᱸᱜᱟᱛ ᱟᱨ ᱠᱮᱢᱮᱨᱟ ᱦᱚᱸᱭ ᱠᱮᱢᱮᱨᱟ ᱠᱟᱫ ᱛᱟᱵᱚᱱᱟ ᱠᱮᱢᱮᱨᱟ ᱣᱟᱞᱟ ᱥᱟᱸᱜᱟᱛ ᱜᱮ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟ ᱠᱷᱚᱨᱪᱟ ᱠᱚ ᱩᱱᱤ ᱠᱚ ᱛᱟᱵᱚᱱᱟ ᱥᱟᱢᱤᱨ ᱢᱟᱨᱟᱱᱰᱤ᱾ ᱳᱠᱮ᱾ ᱦᱟᱭ ᱨᱮ ᱨᱟᱹᱱᱩᱧ ᱮᱢᱟᱣᱟᱢ ᱦᱤᱞᱤ ᱦᱟᱹᱞᱤ ᱦᱟᱹᱞᱤ᱾ ᱮ ᱦᱤᱞᱤ ᱛᱟᱹᱭ ᱢᱚᱱᱮᱨ ᱢᱚᱛᱚᱱ ᱥᱤᱵᱤᱞ ᱨᱟᱹᱱᱩ᱾ ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱮᱞᱟ ᱵᱷᱤᱰᱤᱭᱳ ᱥᱟᱵᱥᱠᱨᱟᱭᱤᱵ ᱯᱮ, ᱯᱩᱡᱟ ᱥᱟᱶ ᱥᱟᱶ ᱢᱮᱱᱟᱜᱼᱟ ᱭᱟᱨ, ᱟᱹᱰᱤ ᱛᱮᱫ ᱨᱳᱢᱟᱱᱴᱤᱠ ᱨᱳᱢᱟᱱᱴᱤᱠ ᱵᱷᱤᱰᱤᱭᱳ ᱟᱹᱜᱩ ᱟᱯᱮ ᱠᱟᱱᱟ᱾ ᱳᱠᱮ, ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱪᱮᱱᱮᱞ ᱯᱮ ᱧᱮᱞ ᱧᱟᱢᱟ᱾ Okay, thank you so much.